ᱞᱮᱠᱟᱱ ᱟᱹᱠᱤᱞᱟᱱ ᱦᱚᱲ ᱫᱚ 10 ᱛᱚᱢ ᱟᱹᱛᱩ ᱨᱮᱭᱟᱜ ᱢᱟᱹᱡᱷᱤ ᱵᱟᱹᱭᱥᱤ ᱨᱮᱠᱚ ᱫᱩᱲᱩᱵ ᱮᱱᱟ᱾ ᱦᱮᱸ ᱥᱮ ᱵᱟᱝ? ᱛᱚ ᱚᱱᱟ ᱠᱷᱟᱹᱛᱤᱨ ᱛᱮ ᱟᱵᱚ ᱡᱮᱢᱚᱱ ᱟᱵᱚᱣᱟᱜ ᱯᱤᱲᱦᱤ, ᱛᱟᱭᱚᱢ ᱯᱤᱲᱦᱤ ᱡᱮᱢᱚᱱ ᱟᱹᱠᱤᱞᱟᱱ ᱠᱚ ᱦᱩᱭᱩᱜ᱾ ᱠᱟᱨᱚᱱ ᱱᱚᱜᱼᱚᱭ ᱱᱚᱣᱟ ᱛᱤᱱᱟᱹᱜ ᱥᱟᱹᱫᱷᱤᱱ ᱛᱟᱭᱚᱢ 75 ᱵᱚᱪᱷᱚᱨ ᱦᱩᱭᱱᱟ, 75 ᱵᱚᱪᱷᱚᱨ ᱛᱟᱭᱚᱢ ᱟᱵᱚ ᱵᱚᱱ ᱠᱮᱞᱠᱩᱞᱮᱥᱚᱱ ᱞᱮᱠᱷᱟᱱ 75 ᱡᱚᱱ ᱠᱣᱟᱞᱤᱯᱷᱟᱭᱰ ᱜᱮᱡᱮᱴᱮᱰ ᱚᱯᱷᱤᱥᱟᱨ ᱵᱟᱹᱱᱩᱜ ᱛᱟᱵᱚᱱᱟ᱾ 75 ᱵᱚᱪᱷᱚᱨ ᱨᱮ 75 ᱡᱚᱱ ᱜᱮᱡᱮᱴᱮᱰ ᱚᱯᱷᱤᱥᱟᱨ ᱵᱟᱹᱱᱩᱜ᱾ ᱮᱴᱟᱜ ᱡᱟᱹᱛ ᱨᱮᱱ ᱫᱚ 75,000 ᱡᱚᱱ ᱠᱚ ᱦᱩᱭᱮᱱᱟ᱾ ᱛᱚ ᱚᱱᱟ ᱯᱨᱚᱵᱞᱮᱢ ᱨᱮ ᱢᱮᱱᱟᱜ ᱵᱚᱱᱟ᱾ ᱟᱨ ᱱᱤᱛᱚᱜ ᱦᱚᱸ, ᱱᱤᱛᱚᱜ ᱟᱥᱛᱮ ᱟᱥᱛᱮ ᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱯᱮ ᱜᱷᱟᱨᱚᱸᱡᱽ ᱜᱷᱟᱨᱚᱸᱡᱽ ᱥᱮ ᱥᱠᱩᱞ ᱠᱚᱞᱮᱡᱽ ᱠᱚᱞᱮᱡᱽ ᱮ ᱪᱟᱞᱟᱜ ᱠᱟᱱ᱾ ᱪᱮᱫᱟᱜ? ᱠᱟᱨᱚᱱ ᱟᱯᱮ ᱡᱮᱢᱚᱱ ᱯᱮ ᱮᱵᱷᱮᱱᱚᱜ, ᱟᱯᱮ ᱡᱮᱢᱚᱱ ᱯᱮ ᱡᱟᱜᱽᱣᱟᱨᱚᱜ, ᱟᱯᱮ ᱡᱮᱢᱚᱱ ᱚᱱᱟ ᱯᱮ ᱵᱩᱡᱷᱟᱹᱣ ᱡᱮ ᱥᱴᱩᱰᱮᱱᱴ ᱞᱟᱭᱤᱯᱷ ᱫᱚ ᱛᱤᱱᱟᱹᱜ ᱤᱢᱯᱚᱨᱴᱮᱱᱴ ᱞᱟᱭᱤᱯᱷ ᱠᱟᱱᱟ᱾ ᱱᱚᱜᱼᱚᱭ ᱱᱚᱣᱟ ᱞᱟᱭᱤᱯᱷ ᱫᱚ ᱤᱧ ᱞᱟᱹᱭᱟᱢ ᱠᱟᱱᱟ, ᱡᱤᱱᱫᱮᱜᱤ ᱵᱮᱱᱟᱣ ᱨᱮᱭᱟᱜ ᱦᱚᱸ ᱯᱟᱹᱦᱤᱞ ᱥᱴᱮᱯ ᱠᱟᱱᱟ ᱟᱨ ᱡᱤᱱᱫᱮᱜᱤ ᱫᱷᱚᱝᱥᱚᱭ ᱨᱮᱭᱟᱜ ᱦᱚᱸ ᱯᱟᱹᱦᱤᱞ ᱥᱴᱮᱯ ᱠᱟᱱᱟ᱾ ᱱᱚᱜᱼᱚᱭ ᱱᱚᱣᱟ ᱟᱯᱮ ᱚᱠᱟᱴᱟᱜ ᱰᱤᱜᱽᱨᱤ ᱟᱨ ᱦᱟᱭᱟᱨ ᱥᱮᱠᱮᱱᱰᱟᱨᱤ ᱢᱮᱱᱟᱜ ᱯᱮ, ᱱᱚᱣᱟ ᱮᱡᱽ ᱨᱮᱫᱚ ᱮᱱᱟᱱ ᱤᱧ ᱢᱮᱱ ᱠᱮᱫ ᱞᱮᱠᱟ ᱦᱩᱫᱤᱥ ᱦᱚᱸ ᱵᱚᱫᱚᱞᱚᱜᱼᱟ, ᱠᱟᱹᱢᱤ ᱠᱟᱹᱥᱱᱤ ᱵᱚᱫᱚᱞᱚᱜᱼᱟ, ᱛᱟᱦᱮᱱ ᱛᱟᱯᱟᱦᱮᱱ ᱵᱚᱫᱚᱞᱚᱜᱼᱟ, ᱨᱚᱲ ᱞᱟᱸᱫᱟ ᱵᱚᱫᱚᱞᱚᱜᱼᱟ, ᱠᱟᱹᱢᱤ ᱠᱟᱹᱥᱱᱤ ᱵᱚᱫᱚᱞᱚᱜᱼᱟ, ᱦᱩᱫᱤᱥ ᱪᱤᱱᱛᱟᱹ ᱵᱚᱫᱚᱞᱚᱜᱼᱟ᱾ 16 to 25 years age, ᱱᱚᱣᱟ ᱮᱡᱽ ᱫᱚ ᱰᱮᱧᱡᱟᱨ ᱯᱤᱨᱤᱭᱚᱰ ᱦᱚᱸᱠᱚ ᱢᱮᱛᱟᱜᱼᱟ᱾ ᱠᱟᱨᱚᱱ ᱟᱭᱢᱟ ᱦᱚᱲ ᱟᱠᱚᱣᱟᱜ ᱠᱮᱨᱤᱭᱟᱨ ᱵᱮᱱᱟᱣ ᱵᱮᱱᱟᱣ ᱛᱮ ᱯᱷᱟᱸᱠ ᱪᱟᱞᱟᱜ ᱠᱟᱱᱟ, ᱠᱟᱹᱢᱤ ᱫᱤᱥᱚᱢ ᱠᱚ ᱪᱟᱞᱟᱜ ᱠᱟᱱᱟ᱾ ᱟᱫᱚ ᱟᱭᱢᱟ ᱦᱚᱲ ᱯᱟᱲᱦᱟᱜ ᱨᱮᱭᱟᱜ ᱠᱩᱨᱩᱢᱩᱴᱩ ᱠᱩᱨᱩᱢᱩᱴᱩ ᱛᱮ ᱯᱟᱲᱦᱟᱣ ᱞᱟᱸᱜᱟᱜ ᱠᱟᱱᱟ ᱠᱚ, ᱡᱟᱶᱟᱭᱚᱜ ᱠᱟᱱᱟ ᱠᱚ᱾ ᱟᱭᱢᱟ ᱦᱚᱲ ᱯᱟᱲᱦᱟᱣ ᱯᱟᱲᱦᱟᱣ ᱛᱮ ᱯᱟᱲᱦᱟᱣ ᱞᱟᱸᱜᱟᱜ ᱠᱟᱱᱟ ᱠᱚ, ᱯᱟᱲᱦᱟᱜ ᱥᱚᱵᱫᱚ ᱜᱮᱠᱚ ᱟᱹᱲᱤᱥᱟᱜ ᱠᱟᱱᱟ᱾ ᱱᱚᱣᱟ ᱯᱚᱨᱡᱟᱭ ᱨᱮ ᱟᱵᱚᱨᱮᱱ ᱢᱮᱱᱟᱜ ᱠᱚᱣᱟ᱾ ᱢᱮᱱᱠᱷᱟᱱ ᱱᱚᱜᱼᱚ ᱱᱟ ᱡᱮᱢᱚᱱ ᱯᱟᱲᱦᱟᱣ ᱞᱟᱸᱜᱟᱜ ᱠᱟᱱ, ᱯᱟᱲᱦᱟᱣ ᱟᱹᱲᱤᱥ ᱛᱮ ᱦᱚᱲ ᱠᱟᱹᱢᱤ ᱫᱤᱥᱚᱢ ᱠᱚ ᱪᱟᱞᱟᱜ ᱠᱟᱱ, ᱯᱟᱲᱦᱟᱣ ᱞᱟᱸᱜᱟ ᱛᱮ ᱦᱚᱲ ᱠᱚ ᱡᱟᱶᱟᱭᱚᱜ ᱠᱟᱱ ᱥᱮ ᱠᱚ ᱵᱟᱹᱦᱩ ᱡᱚᱝᱟᱜ ᱠᱟᱱ, ᱱᱚᱣᱟ ᱠᱟᱣᱩᱱᱥᱮᱞᱤᱝ ᱵᱚᱱ ᱞᱟᱹᱜᱤᱫ ᱟᱵᱚᱨᱮᱱ ᱦᱚᱲ ᱚᱠᱚᱭ ᱦᱚᱸ ᱵᱟᱹᱱᱩᱜ ᱠᱚᱣᱟ᱾ ᱟᱵᱚ ᱞᱟᱹᱭ ᱵᱩᱡᱷᱟᱹᱣ ᱵᱚᱱ ᱞᱟᱹᱜᱤᱫ ᱚᱠᱚᱭ ᱦᱚᱸ ᱵᱟᱹᱱᱩᱜ ᱠᱚᱣᱟ᱾ ᱟᱨ ᱚᱱᱟᱛᱮ ᱢᱮᱠᱥᱤᱢᱟᱢ ᱜᱤᱫᱽᱨᱟᱹ ᱟᱵᱚ ᱰᱨᱚᱯ ᱟᱣᱩᱴ ᱥᱴᱩᱰᱮᱱᱴ ᱢᱮᱱᱟᱜ ᱠᱚᱣᱟ᱾ ᱤᱧ ᱜᱩᱜᱩᱞ ᱨᱤᱥᱟᱨᱪ ᱠᱟᱛᱮ ᱧᱮᱞ ᱢᱮᱥᱮ, ᱰᱨᱚᱯ ᱟᱣᱩᱴ ᱚᱠᱟᱴᱟᱜ ᱠᱚᱢᱤᱭᱩᱱᱤᱴᱤ ᱨᱮᱱ ᱠᱚ ᱦᱩᱭ ᱠᱟᱱᱟ? ᱟᱵᱚᱣᱟᱜ ᱠᱚᱢᱤᱭᱩᱱᱤᱴᱤ ᱨᱮᱱ ᱠᱚ ᱦᱩᱭ ᱠᱟᱱᱟ᱾ ᱢᱮᱱᱠᱷᱟᱱ ᱟᱵᱚᱣᱟᱜ ᱠᱚᱢᱤᱭᱩᱱᱤᱴᱤ ᱨᱮᱱ ᱡᱮ ᱰᱨᱚᱯ ᱟᱣᱩᱴ ᱠᱚ ᱦᱩᱭ ᱠᱟᱱ, ᱚᱱᱟ ᱠᱷᱚᱵᱚᱨ ᱵᱟᱝ ᱫᱚ ᱟᱵᱚᱨᱮᱱ ᱢᱟᱹᱡᱷᱤ ᱦᱟᱲᱟᱢ ᱠᱚ ᱵᱟᱰᱟᱭ, ᱵᱟᱝ ᱫᱚ ᱟᱵᱚᱨᱮᱱ ᱜᱚᱜᱚ ᱵᱟᱵᱟ ᱠᱚ ᱵᱟᱰᱟᱭ, ᱵᱟᱝ ᱫᱚ ᱟᱵᱚ ᱥᱴᱩᱰᱮᱱᱴ ᱜᱮᱵᱚᱱ ᱨᱤᱥᱟᱨᱪ ᱮᱫ ᱠᱟᱱ ᱡᱮ ᱱᱚᱝᱠᱟ ᱦᱩᱭᱩᱜ ᱠᱟᱱ ᱛᱟᱵᱚᱱᱟ᱾ ᱚᱠᱚᱭ ᱦᱚᱸ ᱵᱟᱵᱚᱱ ᱠᱩᱨᱩᱢᱩᱴᱩᱭᱮᱫᱟ ᱵᱟᱰᱟᱭ ᱡᱚᱝ ᱞᱟᱹᱜᱤᱫ ᱪᱮᱫᱟᱜ ᱦᱩᱭᱩᱜ ᱠᱟᱱᱟ᱾ ᱢᱤᱫᱴᱮᱱ ᱠᱟᱨᱚᱱ ᱫᱚ ᱱᱚᱣᱟ ᱠᱟᱨᱚᱱ ᱛᱮ ᱦᱩᱭᱩᱜ ᱠᱟᱱᱟ, ᱜᱚᱜᱚ ᱵᱟᱵᱟ ᱠᱚ ᱤᱪᱪᱷᱟᱭ ᱫᱟ ᱡᱮᱢᱚᱱ ᱤᱧ ᱨᱮᱱ ᱜᱤᱫᱽᱨᱟᱹᱭ ᱯᱟᱲᱦᱟᱜ, ᱢᱮᱱᱠᱷᱟᱱ ᱤᱧ ᱨᱮᱱ ᱜᱤᱫᱽᱨᱟᱹ ᱪᱮᱫ ᱮ ᱯᱟᱲᱦᱟᱣᱟ ᱚᱱᱟ ᱜᱚ ᱵᱟᱵᱟ ᱜᱮ ᱵᱟᱠᱚ ᱵᱟᱲᱟᱭᱟ᱾ ᱦᱮᱸ ᱥᱮ ᱵᱟᱝ? ᱜᱚ ᱵᱟᱵᱟ ᱜᱮ ᱵᱟᱠᱚ ᱵᱟᱲᱟᱭᱟ ᱤᱧ ᱨᱮᱱ ᱜᱤᱫᱽᱨᱟᱹ ᱪᱮᱫ ᱮ ᱯᱟᱲᱦᱟᱣᱟ᱾ ᱚᱱᱟ ᱵᱤᱦᱟᱨ ᱵᱟᱨᱤ ᱟᱣᱩᱴᱯᱳᱥᱴ ᱯᱮ ᱧᱮᱞ ᱵᱟᱲᱟᱭ ᱜᱮᱭᱟ? ᱧᱮᱞ ᱵᱟᱲᱟᱭ ᱜᱮᱭᱟ ᱯᱮ ᱵᱟᱝ? ᱵᱟᱯᱮ ᱧᱮᱞ ᱠᱮᱫᱟ ᱯᱮ ᱵᱤᱦᱟᱨ ᱵᱟᱨᱤ ᱟᱣᱩᱴᱯᱳᱥᱴ? ᱠᱮ ᱥᱟᱨ, ᱠᱮ ᱥᱟᱨ ᱩᱱᱤ ᱵᱚᱥᱩᱢᱚᱛᱤ ᱞᱟᱹᱭᱟᱭ ᱠᱟᱱᱟ, ᱤᱧ ᱠᱚᱢ ᱥᱚᱢ ᱯᱟᱲᱦᱟᱣ ᱦᱚᱲᱮᱢ ᱦᱩᱫᱤᱥ ᱠᱟᱫᱤᱧ ᱛᱟᱦᱮᱱᱟ ᱥᱮ? ᱤᱧ ᱠᱮᱢᱮᱥᱴᱨᱤ ᱨᱤᱧ ᱵᱤᱭᱮ ᱠᱟᱫᱟ᱾ ᱟᱫᱚ ᱠᱮ ᱥᱟᱨ, ᱵᱚᱥᱩᱢᱚᱛᱤ ᱢᱮᱱᱫᱟ, "ᱟᱨᱮ, ᱠᱮᱢᱮᱥᱴᱨᱤ ᱨᱮ ᱵᱤᱭᱮ ᱠᱟᱫᱟ, ᱪᱮᱫ ᱞᱮᱠᱟ ᱯᱟᱲᱦᱟᱣ ᱦᱩᱭ ᱮᱱᱟ?" ᱟᱫᱚ ᱢᱮᱱᱫᱟ, "ᱵᱟᱝ, ᱟᱞᱮ ᱥᱚᱢᱚᱭ ᱫᱚ ᱵᱤᱭᱮ ᱨᱮᱜᱮ ᱠᱮᱢᱮᱥᱴᱨᱤ ᱛᱟᱦᱮᱸ ᱠᱟᱱᱟ᱾" ᱛᱚ ᱟᱵᱚᱣᱟᱜ ᱥᱳᱥᱟᱭᱴᱤ ᱨᱮᱦᱚᱸ ᱟᱭᱢᱟ ᱦᱚᱲ ᱜᱮ ᱵᱟᱠᱚ ᱵᱟᱲᱟᱭᱟ᱾ ᱛᱚ ᱱᱚᱜᱼᱚᱭ ᱱᱚᱣᱟ 16 to 25 age ᱨᱮ ᱱᱚᱜᱼᱚᱭ ᱟᱵᱚ ᱡᱮ ᱢᱮᱱᱟᱜ ᱵᱚᱱᱟ, ᱟᱵᱚ ᱞᱟᱹᱜᱤᱫ ᱢᱟ ᱠᱟᱱ ᱜᱮ, ᱟᱵᱚ ᱡᱮ ᱢᱤᱫᱴᱮᱡ ᱨᱤᱯᱷᱚᱨᱢᱮᱥᱚᱱ ᱟᱹᱜᱩᱭ ᱦᱩᱭᱩᱜ ᱛᱟᱵᱚᱱᱟ ᱟᱵᱚᱣᱟᱜ ᱛᱟᱦᱮᱱ ᱛᱟᱯᱟᱦᱮᱱ ᱨᱮ, ᱟᱵᱚᱣᱟᱜ ᱞᱟᱭᱤᱯᱷ ᱨᱮ, ᱟᱵᱚᱣᱟᱜ ᱠᱮᱨᱤᱭᱟᱨ ᱨᱮ, ᱱᱚᱣᱟ ᱢᱟ ᱛᱟᱦᱮᱱ ᱜᱮ᱾ ᱱᱚᱣᱟ ᱥᱟᱶ ᱛᱮᱦᱚᱸ ᱟᱵᱚᱣᱟᱜ ᱜᱷᱟᱨᱚᱸᱡᱽ ᱨᱮᱱᱟᱜ ᱡᱚᱛᱷᱮᱥᱴᱚ ᱫᱟᱭᱤᱛᱛᱚ ᱟᱵᱚ ᱴᱷᱮᱱ ᱛᱟᱦᱮᱱ ᱠᱟᱱᱟ, ᱡᱚᱛᱷᱮᱥᱴᱚ ᱫᱟᱭᱤᱛᱛᱚ ᱛᱟᱦᱮᱱ ᱠᱟᱱᱟ᱾ ᱟᱨ ᱚᱱᱟᱛᱮ ᱠᱟᱨᱛᱤᱠ ᱢᱟᱦᱟᱥᱚᱭ ᱫᱚ ᱯᱟᱲᱦᱟᱜ ᱨᱮᱭᱟᱜ ᱠᱟᱛᱷᱟᱭ ᱢᱮᱛᱟᱜ ᱵᱚᱱᱟ ᱟᱹᱰᱤ ᱡᱟᱹᱥᱛᱤ, ᱦᱮᱸ ᱥᱮ ᱵᱟᱝ? ᱚᱠᱚᱭ ᱦᱚᱸ 1 ᱜᱷᱚᱱᱴᱟ ᱦᱚᱸ ᱵᱟᱵᱚᱱ ᱛᱩᱞ ᱫᱟᱲᱮᱭᱟᱫᱟ ᱡᱮ 1 ᱜᱷᱚᱱᱴᱟᱧ ᱯᱟᱲᱦᱟᱜ ᱠᱟᱱᱟ ᱢᱮᱱᱛᱮ, ᱦᱮᱸ ᱥᱮ ᱵᱟᱝ? ᱠᱟᱨᱚᱱ ᱚᱱᱟ ᱫᱚ ᱟᱯᱮᱭᱟᱜ ᱫᱚᱥ ᱫᱚ ᱵᱟᱝ ᱠᱟᱱᱟ᱾ ᱟᱵᱚᱣᱟᱜ ᱯᱚᱨᱤᱵᱮᱥ ᱚᱱᱠᱟ, ᱟᱵᱚᱣᱟᱜ ᱟᱹᱛᱩ ᱰᱤᱦᱟᱹᱛ ᱨᱮ, ᱜᱷᱟᱨᱚᱸᱡᱽ ᱨᱮ ᱚᱱᱠᱟ ᱯᱚᱨᱤᱵᱮᱥ ᱜᱮ ᱵᱟᱝ ᱦᱩᱭᱩᱜ ᱠᱟᱱᱟ᱾ ᱠᱩᱲᱤ ᱜᱤᱫᱽᱨᱟᱹ ᱦᱚᱸ ᱥᱮᱛᱟᱜ ᱨᱮ ᱵᱮᱨᱮᱫ ᱞᱮᱱᱠᱷᱟᱱ ᱮᱸᱜᱟᱛ ᱛᱮ ᱢᱮᱛᱟᱭᱟ, "ᱨᱟᱪᱟ ᱛᱮ ᱡᱚᱜ ᱠᱟᱜ ᱢᱮ", ᱠᱚᱲᱟ ᱜᱤᱫᱽᱨᱟᱹ ᱫᱚ ᱰᱟᱝᱨᱟ ᱛᱮ ᱩᱰᱩᱠ ᱠᱟᱠᱚ ᱢᱮ᱾ ᱢᱮᱱᱠᱷᱟᱱ ᱨᱩᱴᱤᱱ ᱵᱟᱹᱱᱩᱜᱼᱟ, ᱛᱤᱱ ᱥᱚᱢᱚᱭ ᱰᱟᱝᱨᱟ ᱩᱰᱩᱠ ᱠᱚ ᱦᱩᱭᱩᱜ ᱛᱤᱧᱟᱹ, ᱦᱮᱸ ᱥᱮ ᱵᱟᱝ? ᱢᱚᱡᱽ ᱥᱴᱟᱰᱤ ᱴᱟᱭᱤᱢ ᱫᱚ ᱠᱟᱱᱟ ᱧᱤᱫᱟᱹ 3 ᱵᱟᱡᱟ ᱠᱷᱚᱱ ᱥᱮᱛᱟᱜ 6 ᱵᱟᱡᱟ ᱫᱷᱟᱹᱵᱤᱡ, ᱮᱠᱟ ᱵᱮᱥᱴ ᱥᱴᱟᱰᱤ ᱴᱟᱭᱤᱢ ᱠᱟᱱᱟ᱾ ᱟᱨ ᱱᱚᱣᱟ ᱥᱴᱟᱰᱤ ᱞᱟᱭᱤᱯᱷ ᱵᱟᱝ, ᱱᱚᱣᱟ ᱥᱴᱟᱰᱤ ᱞᱟᱭᱤᱯᱷ ᱨᱮᱫᱚ ᱵᱟᱨᱭᱟ ᱡᱤᱱᱤᱥ ᱟᱹᱰᱤ ᱤᱢᱯᱚᱨᱴᱮᱱᱴ ᱜᱮᱭᱟ᱾ ᱢᱤᱫᱴᱮᱡ ᱫᱚ ᱦᱩᱭᱱᱟ ᱥᱴᱨᱟᱜᱚᱞ᱾ ᱥᱴᱨᱟᱜᱚᱞ ᱯᱮ ᱵᱩᱡᱷᱟᱹᱣ ᱠᱟᱜ ᱜᱮᱭᱟ? ᱥᱴᱨᱟᱜᱚᱞ, ᱥᱚᱝᱜᱨᱟᱢ, ᱟᱨ ᱪᱮᱫ ᱠᱚ ᱢᱮᱛᱟᱜᱼᱟ? ᱠᱷᱟᱴᱟᱣ, ᱦᱮᱸ ᱥᱮ ᱵᱟᱝ? ᱠᱷᱟᱴᱟᱣ᱾ ᱱᱚᱣᱟ ᱥᱴᱟᱰᱤ ᱞᱟᱭᱤᱯᱷ ᱨᱮ ᱡᱟᱵ ᱛᱟᱠ ᱟᱢᱟᱜ ᱠᱷᱟᱴᱟᱣ ᱵᱟᱝ ᱛᱟᱦᱮᱱᱟ, ᱠᱳᱥᱤᱥ ᱵᱟᱝ ᱛᱟᱦᱮᱱᱟ, ᱯᱚᱨᱤᱥᱨᱚᱢ ᱵᱟᱝ ᱛᱟᱦᱮᱱᱟ, ᱵᱟᱢ ᱪᱤᱠᱟᱹ ᱫᱟᱲᱮᱭᱟᱜᱼᱟ ᱪᱮᱫ ᱦᱚᱸ᱾ ᱟᱨ ᱫᱚᱥᱟᱨᱟᱜ ᱫᱚ ᱦᱩᱭᱱᱟ ᱥᱮᱠᱨᱤᱯᱷᱟᱭᱤᱥ᱾ ᱪᱮᱫ ᱪᱚ ᱪᱮᱫ ᱧᱟᱢ ᱞᱟᱹᱜᱤᱫ ᱛᱮ ᱪᱮᱫ ᱪᱚ ᱪᱮᱫ ᱵᱟᱹᱜᱤᱭᱟᱜ ᱦᱩᱭᱩᱜ ᱠᱟᱱ ᱜᱮᱭᱟ᱾ ᱨᱮᱭᱟᱲ ᱫᱤᱱ ᱨᱮ ᱥᱴᱟᱰᱤ ᱞᱟᱹᱜᱤᱫ ᱠᱟᱢᱨᱟ ᱵᱟᱹᱜᱤᱭᱟᱜ ᱦᱩᱭᱩᱜ ᱠᱟᱱᱟ, ᱞᱚᱞᱚ ᱫᱤᱱ ᱨᱮ ᱥᱴᱟᱰᱤ ᱞᱟᱹᱜᱤᱫ ᱯᱷᱮᱱ ᱵᱟᱹᱜᱤᱭᱟᱜ ᱦᱩᱭᱩᱜ ᱠᱟᱱᱟ᱾ ᱟᱨ ᱟᱢᱟᱜ ᱠᱮᱨᱤᱭᱟᱨ ᱵᱮᱱᱟᱣ ᱞᱟᱹᱜᱤᱫ ᱜᱟᱛᱮ ᱵᱟᱹᱜᱤ ᱠᱚ ᱦᱩᱭᱩᱜ ᱛᱟᱢᱟ᱾ ᱱᱚᱣᱟ ᱠᱚ ᱡᱤᱱᱤᱥ ᱮᱢ ᱢᱮᱱᱴᱮᱱ ᱫᱟᱲᱮᱭᱟᱜ ᱠᱷᱟᱡ ᱜᱮ ᱟᱢ ᱠᱮᱨᱤᱭᱟᱨ ᱨᱮᱢ ᱥᱟᱠᱥᱮᱥᱚᱜᱼᱟ, ᱵᱟᱝᱠᱷᱟᱱ ᱫᱚ ᱵᱟᱝ ᱦᱩᱭᱩᱜᱼᱟ᱾ ᱠᱟᱨᱚᱱ ᱚᱠᱚᱭ ᱛᱩᱞᱩᱡ ᱮᱢ ᱫᱩᱲᱩᱵ ᱛᱤᱸᱜᱩᱜᱼᱟ, ᱩᱱᱤᱭᱟᱜ ᱪᱚᱨᱤᱛᱨᱚ ᱟᱢ ᱨᱮ ᱦᱮᱡ ᱢᱟ, ᱦᱮᱸ ᱥᱮ ᱵᱟᱝ? ᱚᱠᱟ ᱞᱮᱠᱟᱱ ᱦᱚᱲ ᱛᱩᱞᱩᱡ ᱮᱢ ᱫᱩᱲᱩᱵ ᱛᱤᱸᱜᱩᱜᱼᱟ, ᱩᱱᱠᱩᱣᱟᱜ ᱪᱚᱨᱤᱛᱨᱚ ᱦᱮᱡ ᱢᱟ᱾ ᱢᱩᱨᱠᱷᱚ ᱦᱚᱲ ᱦᱚᱸ ᱡᱩᱫᱤ ᱟᱹᱠᱤᱞᱟᱱ ᱦᱚᱲ ᱛᱩᱞᱩᱡ ᱫᱩᱲᱩᱵ ᱛᱤᱸᱜᱩ ᱞᱮᱱᱠᱷᱟᱱ, ᱩᱱᱤᱭᱟᱜ ᱦᱩᱫᱤᱥ ᱦᱩᱫᱤᱥ ᱟᱨ ᱠᱚ ᱠᱷᱚᱱ ᱯᱷᱮᱨᱟᱣ ᱜᱮᱢ ᱧᱟᱢ ᱛᱟᱭᱟ᱾ ᱛᱚ ᱚᱱᱟᱜᱮ ᱟᱯᱮᱭᱟᱜ ᱛᱟᱦᱮᱱ ᱛᱟᱯᱟᱦᱮᱱ ᱚᱠᱟ ᱞᱮᱠᱟᱱ ᱦᱚᱲ ᱛᱩᱞᱩᱡ ᱦᱩᱭᱩᱜ ᱠᱟᱱᱟ? ᱟᱢᱮᱢ ᱜᱟᱛᱮᱜ ᱠᱟᱱ ᱟᱨ ᱮᱭᱟᱭ ᱡᱚᱱ ᱜᱟᱛᱮ ᱠᱚᱲᱟ ᱠᱚᱞᱮᱡᱚᱜ ᱠᱟᱱᱟ ᱠᱚ ᱥᱮ ᱵᱟᱝ? ᱟᱨ ᱮᱭᱟᱭ ᱡᱚᱱ ᱜᱟᱛᱮ ᱠᱚᱲᱟ ᱟᱢ ᱠᱷᱚᱱ ᱪᱮᱛᱟᱱ ᱨᱮᱱ ᱠᱟᱱᱟ ᱠᱚ ᱥᱮ ᱟᱢᱟᱜ ᱡᱩᱱᱤᱭᱚᱨ ᱠᱚ ᱠᱞᱟᱥᱚᱜ ᱠᱟᱱᱟ? ᱡᱩᱫᱤᱭᱳ ᱟᱢᱟᱜ ᱡᱩᱱᱤᱭᱚᱨ ᱠᱚ ᱠᱞᱟᱥᱚᱜ ᱠᱟᱱ ᱠᱷᱟᱡ, ᱞᱟᱵᱷ ᱫᱚ ᱩᱱᱠᱩ ᱡᱩᱱᱤᱭᱚᱨᱟᱜ ᱦᱩᱭᱩᱜ ᱠᱟᱱᱟ, ᱟᱢ ᱴᱷᱮᱱ ᱠᱷᱚᱱ ᱟᱢᱟᱜ ᱫᱚ ᱪᱮᱫ ᱦᱚᱸ ᱞᱟᱵᱷ ᱵᱟᱝ ᱦᱩᱭᱩᱜ ᱠᱟᱱᱟ᱾ ᱟᱨ ᱟᱹᱛᱩ ᱨᱮᱭᱟᱜ ᱚᱠᱟᱴᱟᱜ ᱯᱚᱨᱤᱵᱮᱥ ᱠᱟᱱ, ᱟᱹᱛᱩ ᱨᱮᱱ ᱦᱚᱲ ᱫᱚ ᱯᱷᱟᱨᱠ ᱵᱟᱝ ᱯᱟᱲᱟᱣ ᱟᱠᱚ ᱠᱟᱱᱟ ᱵᱟᱹᱵᱩ᱾ ᱯᱷᱟᱨᱠ ᱚᱠᱚᱭ ᱦᱚᱸ ᱵᱟᱝ ᱯᱟᱲᱟᱣ ᱟᱠᱚ ᱠᱟᱱᱟ᱾ ᱟᱢᱮᱢ ᱯᱟᱲᱦᱟᱣ ᱫᱟᱲᱮᱭᱟᱜ ᱠᱟᱱ, ᱥᱟᱠᱥᱮᱥ ᱫᱟᱲᱮᱭᱟᱜ ᱠᱟᱱᱟ, ᱵᱟᱢ ᱥᱟᱠᱥᱮᱥ ᱫᱟᱲᱮᱭᱟᱜ ᱠᱟᱱᱟ, ᱚᱠᱚᱭ ᱦᱚᱸ ᱯᱷᱟᱨᱠ ᱵᱟᱝ ᱯᱟᱲᱟᱣ ᱟᱠᱚ ᱠᱟᱱᱟ᱾ ᱚᱠᱟ ᱦᱤᱞᱳᱜ ᱟᱢ ᱵᱟᱢ ᱥᱟᱠᱥᱮᱥ ᱫᱟᱲᱮᱭᱟᱜᱼᱟ, ᱯᱷᱮᱞ ᱠᱟᱛᱮ ᱚᱲᱟᱜ ᱟᱹᱛᱩ ᱨᱮᱱ, ᱟᱢ ᱪᱟᱞᱟᱜ ᱞᱟᱦᱟᱨᱮ ᱟᱹᱛᱩ ᱨᱮᱱ ᱦᱚᱲ ᱠᱚ ᱵᱟᱲᱟᱭᱟ, ᱮᱱ ᱦᱤᱞᱳᱜ ᱪᱷᱟᱴᱠᱟ ᱨᱮ ᱩᱰᱩᱠ ᱠᱟᱛᱮ ᱠᱚ ᱨᱚᱲᱟ, "ᱤᱧ ᱵᱟᱲᱟᱭ ᱠᱟᱱ ᱛᱟᱦᱮᱱ ᱜᱮᱭᱟ᱾ ᱯᱳᱭᱞᱳ ᱟᱡ ᱫᱚ ᱵᱟᱭ ᱯᱟᱥ ᱫᱟᱲᱮᱭᱟᱜᱼᱟ, ᱚᱱᱟ ᱫᱚ ᱤᱧ ᱵᱟᱲᱟᱭ ᱠᱟᱱ ᱛᱟᱦᱮᱱ ᱜᱮᱭᱟ, ᱠᱟᱨᱚᱱ ᱫᱚ ᱡᱚᱛᱚ ᱯᱟᱛᱟ ᱪᱷᱟᱛᱟ ᱠᱟᱛᱮ ᱫᱚᱧ ᱧᱮᱞ ᱠᱟᱫᱟ᱾" ᱢᱮᱱᱠᱷᱟᱱ ᱟᱢ ᱜᱮ ᱡᱩᱫᱤ ᱯᱟᱥ ᱠᱟᱛᱮᱢ ᱪᱟᱞᱟᱣ ᱞᱮᱱᱠᱷᱟᱱ, ᱩᱱᱤ ᱜᱮᱭ ᱢᱮᱛᱟᱢᱟ, "ᱱᱩᱭ ᱫᱚ ᱤᱧ ᱦᱚᱯᱚᱱ ᱵᱟ ᱨᱮᱱ ᱠᱚᱲᱟ ᱠᱟᱱᱟᱭ᱾ ᱟᱨ ᱤᱧ ᱯᱩᱨᱟᱹᱯᱩᱨᱤᱧ ᱵᱟᱲᱟᱭ ᱠᱟᱱ ᱛᱟᱦᱮᱱᱟ ᱱᱩᱭ ᱯᱟᱥᱚᱜᱼᱟ᱾" ᱛᱟᱦᱞᱮ ᱤᱧ ᱵᱟᱲᱟᱭᱟ ᱛᱚ, ᱥᱤᱢ ᱨᱟᱜ ᱵᱮᱨᱮᱫᱚᱜ ᱢᱮ, ᱞᱟᱭᱤᱱ ᱚᱱ ᱜᱮᱢ ᱧᱮᱞ ᱛᱟᱭᱟ᱾ ᱜᱤᱛᱤᱡᱚᱜ ᱞᱟᱦᱟᱨᱮ, ᱫᱟᱠᱟ ᱡᱚᱢ ᱞᱟᱦᱟᱨᱮ ᱧᱮᱞ ᱢᱮ, ᱚᱲᱟᱜ ᱵᱷᱤᱛᱤᱨ ᱨᱮᱜᱮ ᱵᱚᱞᱚ ᱠᱟᱱᱟ᱾ ᱱᱩᱭ ᱞᱮᱠᱟᱱ ᱯᱟᱲᱦᱟᱜ ᱜᱤᱫᱽᱨᱟᱹ ᱫᱚ ᱟᱞᱮ ᱟᱹᱛᱩ ᱨᱮᱫᱚ ᱵᱟᱹᱱᱩᱜ ᱠᱚᱣᱟ᱾ ᱦᱚᱲᱟᱜ ᱪᱤᱱᱛᱟᱹ ᱫᱷᱟᱨᱟ ᱫᱚ ᱚᱱᱠᱟ ᱠᱟᱱᱟ, ᱚᱠᱟ ᱥᱮᱫ ᱦᱚᱭᱟ ᱵᱟᱝ, ᱚᱱᱛᱮ ᱠᱚ ᱞᱟᱦᱟ ᱪᱟᱞᱟᱜᱼᱟ ᱦᱚᱲ᱾ ᱢᱮᱱᱠᱷᱟᱱ ᱟᱢᱟᱜ ᱠᱮᱨᱤᱭᱟᱨ ᱜᱮ ᱡᱩᱫᱤ ᱢᱤᱫ ᱫᱚᱢᱮᱢ ᱯᱷᱮᱞ ᱞᱮᱠᱷᱟᱱ, ᱤᱧ ᱞᱟᱹᱭᱟᱢ ᱠᱟᱱᱟ, ᱟᱢ ᱧᱮᱯᱮᱞ ᱢᱮ ᱞᱟᱹᱜᱤᱫ ᱡᱟᱶᱟᱭ ᱠᱚ ᱧᱟᱢ ᱫᱟᱲᱮᱭᱟᱢᱟ᱾ ᱢᱮᱱᱠᱷᱟᱱ ᱟᱢᱮᱢ ᱯᱷᱮᱞ ᱠᱟᱜ ᱛᱮ ᱡᱮ ᱮᱱᱠᱟᱨᱮᱡᱽ ᱮ ᱮᱢᱟᱢ, ᱩᱫᱽᱜᱟᱹᱣ ᱢᱮ, ᱡᱮ ᱦᱟᱡᱟᱨ ᱦᱚᱲ ᱯᱷᱮᱞ ᱦᱚᱲ ᱢᱮᱱᱟᱜ ᱠᱚᱣᱟ ᱵᱟᱹᱵᱩ, ᱯᱟᱲᱦᱟᱣ ᱢᱮ, ᱯᱮ ᱫᱚᱢ ᱯᱷᱮᱞᱟ ᱛᱚ, ᱢᱚᱬᱮ ᱫᱚᱢ ᱯᱷᱮᱞ ᱠᱟᱛᱮ ᱦᱚᱸ ᱯᱟᱥ ᱪᱟᱞᱟᱜ ᱛᱟᱵᱚᱱ ᱢᱮ᱾ ᱮᱱᱨᱮᱦᱚᱸ ᱟᱢ ᱡᱤᱵᱚᱱ ᱛᱟᱭᱚᱢ ᱫᱟᱨᱟᱢ ᱨᱮ ᱱᱚᱢᱩᱱᱟᱢ ᱦᱩᱭᱩᱜ ᱦᱚᱲ ᱴᱷᱮᱱ ᱠᱷᱚᱱ, ᱡᱮ ᱟᱞᱮ ᱟᱹᱛᱩ ᱨᱮ ᱯᱟᱸᱪ ᱫᱚᱢ ᱯᱷᱮᱞ ᱠᱟᱛᱮ ᱩᱢᱩᱠ ᱠᱩᱲᱤ ᱥᱮ ᱯᱟᱸᱪ ᱫᱚᱢ ᱯᱷᱮᱞ ᱠᱟᱛᱮ ᱩᱢᱩᱠ ᱠᱚᱲᱟ ᱜᱨᱮᱡᱩᱭᱮᱥᱚᱱ ᱠᱚᱢᱯᱞᱤᱴ ᱠᱟᱛᱮ MA complete ᱠᱮᱫᱟ᱾ ᱟᱵᱚ ᱦᱚᱲ ᱫᱚ ᱥᱚᱵ ᱥᱚᱢᱚᱭ ᱟᱰᱮ ᱯᱟᱥᱮ ᱨᱮᱱ ᱠᱚ ᱠᱷᱚᱡᱚᱜ ᱠᱟᱱᱟ, ᱠᱟᱨᱚᱱ ᱟᱯᱮ ᱟᱰᱮ ᱚᱲᱟᱜ ᱥᱩᱨ ᱨᱮᱱ ᱫᱤᱥᱟᱹᱭ ᱢᱮ, ᱚᱠᱚᱭᱴᱟᱜ ᱪᱚ ᱰᱤᱜᱽᱨᱤ ᱵᱟᱭ ᱠᱚᱢᱯᱞᱤᱴ ᱠᱟᱫᱟ, ᱚᱠᱚᱭᱴᱟᱜ ᱪᱚ ᱢᱮᱴᱨᱤᱠ ᱵᱟᱭ ᱯᱟᱥ ᱠᱟᱫᱟ, ᱩᱱᱤ ᱟᱢᱮᱢ ᱠᱷᱚᱡᱚᱜ ᱠᱟᱱᱟ ᱩᱱᱤ ᱢᱮᱴᱨᱤᱠ ᱵᱟᱭ ᱯᱟᱥ ᱠᱟᱫᱟ, ᱚᱱᱟ ᱜᱷᱟᱨᱚᱸᱡᱽ ᱨᱮᱱ ᱦᱚᱲ ᱟᱢ ᱠᱚ ᱮᱱᱠᱟᱨᱮᱡᱽ ᱢᱮᱭᱟ, ᱟᱢ ᱠᱚ ᱩᱫᱽᱜᱟᱹᱣ ᱢᱮᱭᱟ? ᱛᱤᱥ ᱦᱚᱸ ᱵᱟᱝ ᱦᱩᱭ ᱫᱟᱲᱮᱭᱟᱜᱼᱟ᱾ ᱟᱨ ᱚᱱᱟᱛᱮ ᱟᱞᱚᱯᱮ ᱦᱩᱫᱤᱥᱚᱜᱼᱟ ᱡᱮ ᱤᱧ ᱯᱷᱮᱞ ᱠᱟᱛᱮ ᱵᱷᱟᱜᱟᱜ ᱫᱚ ᱢᱤᱫᱴᱮᱡ ᱯᱟᱯ ᱯᱟᱲᱟᱣᱟ ᱱᱤᱛᱚᱜ ᱡᱩᱜᱽ᱾ ᱥᱤᱫᱷᱟᱹ ᱯᱟᱯ ᱠᱟᱱᱟ, ᱠᱟᱨᱚᱱ ᱜᱚᱴᱟ ᱡᱤᱱᱫᱮᱜᱤ ᱞᱟᱸᱫᱟ ᱟᱢᱟ ᱩᱱᱤ ᱦᱚᱲ᱾ ᱯᱨᱚᱛᱛᱮᱠ ᱫᱚᱢᱟᱜ ᱱᱚᱢᱩᱱᱟ ᱨᱮ ᱟᱢᱮ ᱫᱤᱥᱟᱹ ᱢᱮᱭᱟ ᱡᱮ ᱩᱢᱩᱠ ᱟᱹᱰᱤ ᱨᱟᱸᱜᱟ ᱯᱟᱲᱦᱟᱣ ᱩᱫᱩᱜᱚᱜ ᱠᱟᱱ ᱛᱟᱦᱮᱱᱟ, ᱟᱞᱮ ᱞᱮ ᱵᱟᱲᱟᱭᱟ ᱛᱚ, ᱦᱮᱸ? ᱡᱤᱱᱫᱮᱜᱤ ᱨᱮ ᱵᱟᱭ ᱯᱟᱥ ᱫᱟᱲᱮᱭᱟᱫᱟ᱾ ᱚᱱᱟᱛᱮ ᱡᱩᱫᱤ ᱟᱢᱮᱢ ᱦᱩᱫᱤᱥ ᱠᱟᱜ ᱠᱷᱟᱱ ᱯᱟᱲᱦᱟᱜ ᱨᱮᱭᱟᱜ, ᱟᱢ ᱚᱱᱟ ᱦᱩᱫᱤᱥ ᱠᱮᱴᱮᱡ ᱦᱩᱭᱩᱜ ᱛᱟᱢᱟ ᱡᱮ ᱩᱨᱤᱧ ᱯᱟᱥᱚᱜ ᱨᱤᱧ ᱯᱟᱲᱦᱟᱜ᱾ ᱫᱷᱟᱹᱨᱛᱤ ᱨᱮ ᱪᱮᱫ ᱚᱱᱠᱟᱱᱟᱜ ᱡᱤᱱᱤᱥ ᱢᱮᱱᱟᱜᱼᱟ? ᱟᱨ ᱯᱟᱲᱦᱟᱜ ᱫᱚ ᱱᱤᱛᱚᱜ ᱫᱚ ᱛᱤᱱᱟᱹᱜ ᱞᱟᱹᱴᱩ ᱠᱟᱛᱷᱟ ᱠᱟᱱᱟ? ᱠᱞᱟᱥ 10 ᱫᱷᱟᱹᱵᱤᱡ ᱵᱚᱱ ᱯᱟᱲᱦᱟᱣ ᱠᱮᱫᱟ, 10 ᱵᱚᱪᱷᱚᱨ, ᱦᱮᱸ ᱥᱮ ᱵᱟᱝ? 10 ᱵᱚᱪᱷᱚᱨ ᱵᱚᱱ ᱟᱹᱲᱤᱥ ᱵᱟᱲᱟ ᱞᱮᱱᱟ? ᱵᱟᱵᱚᱱ ᱟᱹᱲᱤᱥ ᱠᱟᱱᱟ᱾ ᱟᱨ ᱰᱤᱜᱽᱨᱤ ᱛᱤᱱᱟᱹᱜ ᱵᱚᱪᱷᱚᱨ ᱠᱟᱱᱟ? 6 ᱵᱚᱪᱷᱚᱨ᱾ ᱦᱟᱭᱟᱨ ᱥᱮᱠᱮᱱᱰᱟᱨᱤ ᱰᱤᱜᱽᱨᱤ ᱫᱚ 6 ᱵᱚᱪᱷᱚᱨ ᱵᱟᱝ ᱪᱟᱞᱟᱜ ᱠᱟᱱᱟ? ᱱᱤᱛᱚᱜ ᱢᱟ ᱟᱞᱮ ᱰᱤᱜᱽᱨᱤ ᱢᱟ 4 ᱵᱚᱪᱷᱚᱨ ᱦᱩᱭᱱᱟ ᱵᱟᱝ? 4 ᱵᱚᱪᱷᱚᱨ, ᱞᱟᱦᱟ ᱢᱟ 3 ᱵᱚᱪᱷᱚᱨ ᱛᱟᱦᱮᱸ ᱠᱟᱱᱟ, ᱛᱟᱦᱞᱮ 6 ᱵᱚᱪᱷᱚᱨ᱾ ᱟᱨᱮ ᱚᱱᱟ ᱨᱮᱭᱟᱜ ᱡᱟᱹᱥᱛᱤ ᱵᱚᱪᱷᱚᱨ ᱢᱟᱵᱚᱱ ᱯᱟᱲᱦᱟᱣ ᱠᱟᱜ, 6 ᱵᱚᱪᱷᱚᱨ ᱯᱟᱲᱦᱟᱣ ᱛᱮᱫᱚ ᱪᱮᱫ? ᱱᱤᱛᱚᱜ ᱢᱟ ᱯᱟᱲᱦᱟᱣ ᱥᱤᱫᱷᱟᱹ ᱞᱟᱹᱜᱤᱫ ᱦᱚᱸ ᱦᱚᱲ ᱵᱟᱝ ᱡᱟᱹᱨᱩᱲ, ᱟᱞᱟᱝ ᱛᱟᱞᱟᱝ ᱯᱟᱲᱦᱟᱣ ᱫᱟᱲᱮᱭᱟᱜᱼᱟ᱾ ᱪᱮᱫ ᱜᱟᱹᱞᱛᱤ ᱢᱮᱱᱟᱜᱼᱟ? ᱠᱷᱟᱹᱞᱤ ᱤᱱᱡᱚᱭ ᱦᱩᱭᱩᱜᱼᱟ᱾ ᱟᱨ ᱯᱟᱲᱦᱟᱣ ᱡᱤᱱᱤᱥ ᱫᱚ ᱤᱧ ᱞᱟᱹᱭ ᱢᱮ, ᱫᱤᱢᱟᱜᱽ ᱛᱮᱫᱚ ᱛᱤᱥ ᱦᱚᱸ ᱵᱟᱯᱮ ᱯᱟᱲᱦᱟᱣᱟ᱾ ᱚᱱᱟ ᱫᱤᱢᱟᱜᱽ ᱛᱮ ᱯᱟᱲᱦᱟᱣ ᱫᱚ ᱯᱟᱨᱴ ᱴᱟᱭᱤᱢ ᱠᱟᱱᱟ, ᱥᱚᱵ ᱥᱚᱢᱚᱭ ᱫᱤᱞ ᱛᱮ ᱯᱟᱲᱦᱟᱣ ᱦᱩᱭᱩᱜᱼᱟ᱾ ᱡᱩᱫᱤ ᱚᱠᱟᱴᱟᱜ ᱤᱧ ᱯᱟᱲᱦᱟᱣᱟ, ᱚᱱᱟᱧ ᱪᱮᱫᱟ ᱟᱨ ᱤᱱᱡᱚᱭᱟ᱾ ᱨᱮᱥᱯᱚᱱᱥᱤᱵᱤᱞᱤᱴᱤ ᱫᱚ ᱵᱟᱝ ᱥᱴᱟᱰᱤ ᱫᱚ, ᱮᱱᱡᱚᱭᱢᱮᱱᱴ ᱠᱟᱱᱟ᱾ ᱥᱴᱟᱰᱤ ᱫᱚ ᱮᱱᱡᱚᱭᱢᱮᱱᱴ ᱠᱟᱱᱟ᱾ ᱟᱢ ᱮᱱᱡᱚᱭ ᱢᱮ, ᱯᱟᱲᱦᱟᱣ ᱛᱮ ᱮᱱᱡᱚᱭ ᱢᱮ ᱡᱮ ᱤᱧ